ᱤᱧ ᱢᱮᱱᱟᱜ ᱟᱠᱟᱫᱤᱧᱟ ᱠᱮᱱᱫᱩᱡᱷᱚᱨ ᱨᱮᱱᱟᱜ ᱫᱷᱚᱨᱚᱱᱤᱫᱷᱚᱨ ᱵᱷᱩᱸᱭᱟ ᱤᱭᱩᱱᱤᱵᱷᱟᱨᱥᱤᱴᱤ, ᱢᱮᱱᱫᱚ ᱰᱤᱰᱤ ᱤᱭᱩᱱᱤᱵᱷᱟᱨᱥᱤᱴᱤ ᱨᱮ᱾ ᱟᱨ ᱛᱮᱦᱮᱧ ᱥᱤᱸᱜᱮ ᱢᱟᱦᱟ ᱠᱟᱱᱟ᱾ ᱟᱨ ᱱᱚᱣᱟ ᱥᱤᱸᱜᱮ ᱢᱟᱦᱟ ᱨᱮ ᱠᱚᱞᱮᱡᱽ ᱨᱮ ᱪᱮᱫ ᱮ ᱪᱮᱠᱟᱭᱟ ᱢᱮᱱᱛᱮ ᱯᱮ ᱩᱭᱦᱟᱹᱨᱟ? ᱢᱮᱱᱠᱷᱟᱱ ᱱᱚᱣᱟ ᱥᱤᱸᱜᱮ ᱢᱟᱦᱟ ᱨᱮᱜᱮ ᱱᱚᱰᱮ ᱠᱚ ᱚᱞᱚᱜ ᱠᱟᱱ ᱥᱟᱱᱛᱟᱲ ᱜᱤᱫᱟᱹᱨ ᱠᱚ ᱚᱞ ᱪᱤᱠᱤ ᱛᱮ ᱯᱟᱲᱦᱟᱣ ᱠᱚ ᱮᱦᱚᱵ ᱟᱠᱟᱫᱼᱟ᱾ ᱚᱞ ᱪᱤᱠᱤ ᱛᱮ ᱯᱟᱲᱦᱟᱣ ᱠᱚ ᱮᱦᱚᱵ ᱟᱠᱟᱫᱼᱟ᱾ ᱛᱮᱦᱮᱧ ᱠᱷᱚᱱᱟᱜ ᱱᱩᱠᱩ ᱜᱤᱫᱟᱹᱨ ᱚᱞ ᱪᱤᱠᱤ ᱛᱮᱠᱚ ᱯᱟᱲᱦᱟᱜᱼᱟ ᱡᱮᱛᱮ ᱥᱤᱸᱜᱮ ᱢᱟᱦᱟ ᱦᱤᱞᱳᱜ᱾ ᱟᱯᱮᱭᱟᱜ ᱵᱟᱲᱟᱭ ᱞᱟᱹᱜᱤᱫ ᱱᱚᱰᱮᱧ ᱞᱟᱹᱭ ᱠᱟᱜᱼᱟ ᱫᱚ, ᱩᱱ ᱚᱠᱛᱚ ᱛᱟᱦᱮᱸ ᱠᱟᱱᱟ 1990 ᱥᱟᱞ ᱨᱮ ᱦᱨᱩᱥᱤᱠᱮᱥ ᱢᱩᱨᱢᱩ ᱢᱮᱱᱛᱮ ᱢᱤᱫ ᱧᱩᱛᱩᱢᱟᱱ ᱜᱚᱢᱠᱮ, ᱚᱞ ᱪᱤᱠᱤ ᱫᱚᱨᱚᱫᱤᱭᱟᱹ, ᱟᱹᱠᱤᱱ ᱱᱚᱰᱮ ᱨᱮᱱ ᱜᱤᱫᱟᱹᱨ ᱠᱚ, ᱡᱟᱦᱟᱸ ᱥᱟᱱᱛᱟᱲ ᱜᱤᱫᱟᱹᱨ ᱠᱚ ᱯᱟᱲᱦᱟᱜ ᱠᱟᱱ ᱛᱟᱦᱮᱸᱫ, ᱩᱱᱠᱩ ᱥᱟᱵ ᱥᱟᱢᱴᱟᱣ ᱠᱟᱛᱮᱫ ᱠᱤᱱ ᱚᱞ ᱦᱚᱪᱚᱭᱮᱫ ᱠᱚ ᱛᱟᱦᱮᱸᱫ᱾ ᱟᱨ ᱪᱟᱹᱞᱩᱭᱮᱱᱟ ᱛᱤᱱᱟᱹᱜ ᱥᱮᱨᱢᱟ ᱜᱟᱱ ᱛᱟᱭᱚᱢ ᱚᱱᱟ ᱵᱚᱱᱫ ᱮᱱᱟ ᱟᱨ ᱢᱟᱲᱟᱝ ᱥᱮᱫ ᱵᱟᱭ ᱞᱟᱦᱟ ᱫᱟᱲᱮᱭᱟᱫᱟ᱾ ᱢᱮᱱᱠᱷᱟᱱ ᱱᱤᱛᱚᱝ ᱟᱨᱦᱚᱸ ᱩᱱᱠᱤᱱ ᱦᱨᱩᱥᱤᱠᱮᱥ ᱜᱚᱢᱠᱮ ᱛᱤᱠᱤᱱ ᱦᱚᱛᱮ ᱛᱮᱜᱮ ᱱᱩᱠᱩ ᱜᱤᱫᱟᱹᱨ ᱠᱚ ᱥᱟᱶ ᱜᱟᱯᱟᱞᱢᱟᱨᱟᱣ ᱠᱟᱛᱮᱫ ᱛᱮᱦᱮᱧ ᱠᱷᱚᱱᱟᱜ ᱚᱞ ᱪᱤᱠᱤ ᱛᱮ ᱯᱟᱲᱦᱟᱣ ᱠᱤᱱ ᱮᱦᱚᱵ ᱦᱚᱪᱚ ᱟᱠᱟᱫ ᱠᱚᱣᱟ ᱟᱨ ᱠᱤᱱ ᱯᱟᱲᱦᱟᱣ ᱟᱠᱟᱫ ᱠᱚᱣᱟ ᱮᱦᱚᱵ ᱫᱤᱱ ᱨᱮᱜᱮ᱾ 35 ᱥᱟᱞ ᱵᱟᱫ ᱨᱮ ᱟᱨᱦᱚᱸ ᱜᱤᱫᱟᱹᱨ ᱱᱤᱛᱚᱝ ᱚᱞ ᱪᱤᱠᱤ ᱛᱮᱠᱚ ᱯᱟᱲᱦᱟᱜ ᱠᱟᱱᱟ᱾ ᱟᱨ ᱜᱤᱫᱟᱹᱨ ᱠᱚ ᱞᱟᱹᱭ ᱦᱚᱪᱚᱭᱮᱫ ᱫᱚ, ᱱᱚᱝᱠᱟ ᱜᱮ ᱟᱵᱚ ᱯᱟᱲᱦᱟᱜ ᱟᱵᱚ, ᱯᱟᱲᱦᱟᱜ ᱟᱵᱚ ᱟᱨ ᱫᱟᱹᱵᱤ ᱦᱚᱸᱵᱚ ᱨᱟᱠᱟᱵᱟ ᱫᱚ, ᱱᱚᱰᱮ ᱢᱤᱫᱴᱟᱝ ᱥᱟᱱᱛᱟᱲᱤ ᱰᱤᱯᱟᱨᱴᱢᱮᱱᱴ ᱠᱷᱩᱞᱟᱹᱜ ᱢᱟ, ᱥᱟᱱᱛᱟᱲᱤ ᱞᱮᱠᱪᱟᱨ ᱠᱚᱠᱚ ᱵᱟᱦᱮᱞ ᱠᱚᱢᱟ ᱢᱮᱱᱛᱮ ᱫᱟᱹᱵᱤ ᱦᱚᱸᱵᱚ ᱨᱟᱠᱟᱵᱟ ᱟᱨ ᱵᱚ ᱠᱷᱩᱞᱟᱹᱣ ᱦᱚᱪᱚ ᱠᱚᱣᱟ ᱟᱨ ᱵᱚ ᱯᱟᱲᱦᱟᱜ ᱢᱮᱱᱛᱮ ᱠᱚ ᱞᱟᱹᱭ ᱦᱚᱪᱚ ᱠᱚᱣᱟ᱾ ᱢᱮᱱᱠᱷᱟᱱ ᱰᱤᱰᱤ ᱠᱚᱞᱮᱡᱽ ᱨᱮ ᱡᱚᱥ ᱚᱞ ᱪᱤᱠᱤ ᱫᱚ ᱜᱮᱞᱮᱭᱮᱱᱟ, ᱵᱤᱞᱤ ᱫᱚ ᱟᱹᱣᱨᱤ ᱵᱤᱞᱤᱜᱼᱟ᱾ ᱡᱩᱫᱤ ᱰᱤᱯᱟᱨᱴᱢᱮᱱᱴ ᱞᱮᱠᱟᱛᱮ ᱠᱷᱩᱞᱟᱹᱣᱮᱱᱟ, ᱢᱮᱱᱠᱷᱟᱱ ᱰᱤᱰᱤ ᱠᱚᱞᱮᱡᱽ ᱨᱮᱦᱚᱸ ᱜᱮᱞᱮ ᱵᱤᱞᱤᱭᱮᱱᱟ ᱢᱮᱱᱛᱮ ᱵᱚ ᱵᱟᱰᱟᱭ ᱫᱟᱲᱮᱭᱟᱜᱼᱟ᱾ ᱫᱮᱞᱟ ᱵᱚᱱ ᱩᱱᱠᱩ ᱜᱤᱫᱟᱹᱨ ᱠᱚ ᱛᱮᱦᱮᱧ ᱮᱛᱚᱦᱚᱵ ᱫᱤᱱ ᱨᱮ ᱪᱮᱫ ᱠᱚ ᱞᱟᱹᱭᱮᱜᱼᱟ, ᱚᱱᱟ ᱵᱚ ᱟᱸᱡᱚᱢᱟ᱾ ᱤᱧᱟᱹᱜ ᱧᱩᱛᱩᱢ ᱫᱚ ᱨᱩᱯᱤ ᱥᱚᱨᱮᱱ ᱟᱨ ᱤᱧ ᱫᱚ ᱫᱷᱚᱨᱚᱱᱤᱫᱷᱚᱨ ᱤᱭᱩᱱᱤᱵᱷᱟᱨᱥᱤᱴᱤ ᱨᱮ ᱚᱞᱚᱜ ᱠᱟᱹᱱᱟᱹᱧ᱾ ᱟᱨ ᱛᱮᱦᱮᱧ ᱟᱹᱰᱤ ᱱᱟᱯᱟᱭ ᱵᱩᱡᱷᱟᱹᱣᱮᱱᱟ, ᱡᱮᱴᱟ ᱠᱤ ᱤᱧ ᱡᱟᱦᱟᱸ ᱛᱤᱱᱟᱹᱜ ᱵᱟᱲᱟᱭ ᱛᱤᱧ, ᱚᱱᱟ ᱠᱷᱚᱱ ᱟᱨ ᱠᱟᱹᱡ ᱛᱮᱦᱮᱧ ᱵᱟᱲᱟᱭ ᱠᱮᱜᱼᱟᱹᱧ, ᱥᱮ ᱟᱪᱪᱷᱟ ᱫᱷᱟᱨᱟ ᱵᱟᱲᱟᱭ ᱜᱮ ᱛᱟᱦᱮᱱᱤᱧ᱾ ᱟᱨ ᱟᱹᱰᱤ ᱵᱮᱥ ᱵᱩᱡᱷᱟᱹᱣᱮᱱᱟ ᱟᱨ ᱱᱚᱣᱟ ᱫᱚ ᱠᱚᱱᱴᱤᱱᱤᱭᱩ ᱜᱮ ᱛᱟᱦᱮᱱ ᱢᱟ᱾ ᱟᱨ ᱟᱵᱚ ᱱᱚᱣᱟ ᱠᱚᱞᱮᱡᱽ ᱨᱮ ᱢᱤᱫᱴᱟᱝ ᱚᱱᱟᱨᱥ ᱞᱮᱠᱟ ᱜᱮ ᱦᱤᱡᱩᱜ ᱢᱟ, ᱡᱮᱴᱟ ᱠᱤ ᱟᱨ ᱜᱮ ᱜᱤᱫᱽᱨᱟᱹ ᱠᱚᱠᱚ ᱯᱟᱲᱦᱟᱜ ᱢᱟ ᱟᱨ ᱜᱮ ᱟᱵᱚᱣᱟᱜ ᱡᱟᱱᱟᱢ ᱟᱲᱟᱝ ᱵᱚ ᱥᱮᱬᱟᱭᱟ᱾ ᱧᱩᱛᱩᱢ ᱫᱚ ᱛᱚᱯᱚᱱ ᱢᱟᱨᱰᱤ, ᱰᱤᱰᱤ ᱤᱭᱩᱱᱤᱵᱷᱟᱨᱥᱤᱴᱤ ᱨᱤᱱᱤᱡ ᱵᱤᱥᱤᱮ ᱥᱮᱠᱮᱱᱰ ᱤᱭᱟᱨ ᱜᱤᱫᱽᱨᱟᱹ᱾ ᱟᱪᱪᱷᱟ, ᱢᱟᱲᱟᱝ ᱛᱮ ᱚᱞᱪᱤᱠᱤᱢ ᱪᱮᱫ ᱞᱮᱫᱼᱟ? ᱢᱟᱲᱟᱝ ᱛᱮᱞᱤᱧ ᱪᱮᱫ ᱞᱮᱫᱼᱟ, ᱵᱟᱵᱟ ᱪᱮᱫ ᱞᱮᱫᱤᱧᱟᱭ ᱱᱚᱝᱠᱟ ᱦᱟᱞᱠᱟ ᱫᱷᱟᱨᱟ ᱜᱮ᱾ ᱚᱱᱟ ᱯᱚᱨᱮ ᱛᱮᱦᱮᱧ ᱨᱩᱥᱤᱠᱮᱥ ᱢᱩᱨᱢᱩ ᱥᱟᱨ ᱛᱤᱠᱤᱱ, ᱜᱚᱢᱠᱮ ᱛᱤᱠᱤᱱ ᱠᱤᱱ ᱦᱮᱡ ᱞᱮᱱᱟ ᱟᱨ ᱚᱞᱪᱤᱠᱤ ᱵᱟᱨᱮᱛᱮ ᱞᱟᱹᱭᱟᱫ ᱞᱮᱭᱟ ᱠᱚ ᱡᱚᱛᱚ ᱜᱤᱫᱟᱹᱨ ᱠᱚᱜᱮ᱾ ᱟᱨ ᱟᱹᱰᱤ ᱱᱟᱯᱟᱭ ᱞᱮ ᱵᱩᱡᱷᱟᱹᱣ ᱠᱮᱜᱼᱟ᱾ ᱟᱨ ᱚᱞᱪᱤᱠᱤ ᱚᱱᱟᱨᱥ ᱟᱞᱮ ᱱᱚᱣᱟ ᱰᱤᱰᱤ ᱠᱚᱞᱮᱡᱽ ᱨᱮ ᱵᱟᱹᱱᱩᱜ ᱠᱷᱟᱹᱛᱤᱨ, ᱚᱱᱟ ᱦᱚᱸ ᱚᱠᱟ ᱞᱮᱠᱟ ᱱᱚᱣᱟ ᱰᱤᱰᱤ ᱠᱚᱞᱮᱡᱽ ᱤᱭᱩᱱᱤᱵᱷᱟᱨᱥᱤᱴᱤ ᱨᱮ ᱦᱤᱡᱩᱜ ᱢᱟ ᱚᱞᱪᱤᱠᱤ ᱚᱱᱟᱨᱥ, ᱦᱳᱭ, ᱚᱱᱟ ᱠᱷᱟᱹᱛᱤᱨ ᱡᱚᱛᱚ ᱜᱤᱫᱽᱨᱟᱹ ᱠᱚ ᱢᱤᱫ ᱮᱠᱡᱩᱴ ᱟᱛᱮᱫ ᱛᱮᱦᱮᱧ ᱚᱱᱟ ᱵᱤᱥᱚᱭ ᱨᱮᱦᱚᱸ ᱜᱟᱯᱟᱞᱢᱟᱨᱟᱣ ᱦᱩᱭᱱᱟ᱾ ᱱᱚᱰᱮ ᱠᱚ ᱠᱷᱩᱞᱟᱹᱣ ᱦᱚᱪᱚᱭᱟ᱾ ᱟᱨ ᱱᱚᱰᱮ, ᱦᱳᱭ, ᱱᱚᱰᱮ ᱠᱷᱩᱞᱟᱹᱣ ᱦᱚᱪᱚ ᱵᱟᱨᱮᱛᱮ᱾ ᱡᱚᱦᱟᱨ ᱜᱮ, ᱤᱧᱟᱹᱜ ᱧᱩᱛᱩᱢ ᱫᱚ ᱛᱚᱱᱩᱥᱨᱤ ᱢᱟᱹᱡᱷᱤ᱾ ᱟᱨ ᱛᱮᱦᱮᱧ ᱡᱮ ᱱᱚᱰᱮ ᱚᱞᱪᱤᱠᱤ ᱯᱟᱲᱦᱟᱣ ᱦᱩᱭᱱᱟ, ᱪᱮᱫ ᱞᱮᱠᱟᱢ ᱵᱩᱡᱷᱟᱹᱣ ᱠᱮᱜᱼᱟ? ᱱᱚᱣᱟ ᱠᱚᱱᱴᱤᱱᱤᱭᱩ ᱦᱩᱭᱩᱜᱼᱟ, ᱪᱮᱫ ᱞᱮᱠᱟᱭᱟᱵᱚᱱ? ᱟᱹᱰᱤ ᱱᱟᱯᱟᱭ ᱜᱤᱧ ᱵᱩᱡᱷᱟᱹᱣ ᱠᱮᱜᱼᱟ ᱟᱵᱚ ᱚᱞᱪᱤᱠᱤ ᱵᱤᱥᱚᱭ ᱛᱮ ᱵᱟᱰᱟᱭ ᱠᱟᱛᱮᱱ᱾ ᱟᱨ ᱜᱟᱛᱮ ᱠᱚᱧ ᱢᱮᱛᱟ ᱠᱚᱣᱟ ᱫᱚ ᱱᱚᱣᱟ ᱵᱤᱥᱚᱭ ᱛᱮ ᱯᱟᱲᱦᱟᱜ ᱢᱟᱠᱚ, ᱟᱹᱰᱤ ᱱᱟᱯᱟᱭ ᱜᱮᱭᱟ ᱛᱟᱵᱚ ᱡᱟᱱᱟᱢ ᱟᱲᱟᱝ ᱦᱚᱸ᱾ ᱛᱮᱦᱮᱧ ᱡᱟᱦᱩ ᱤᱭᱟᱹ ᱛᱟᱠᱚ ᱠᱚ ᱦᱮᱡ ᱮᱱᱟ ᱠᱚ, ᱥᱟᱨ ᱛᱟᱠᱚ, ᱟᱨ ᱪᱮᱫ ᱠᱮᱫ ᱞᱮᱭᱟ ᱠᱚ, ᱟᱨ ᱱᱟᱥᱮ ᱱᱟᱥᱮ ᱡᱟᱦᱟᱸ ᱞᱮ ᱵᱟᱲᱟᱭ ᱞᱮᱜᱼᱟ, ᱟᱨ ᱡᱟᱦᱟᱸ ᱛᱤᱱᱟᱹᱜ ᱵᱟᱞᱮ ᱵᱟᱲᱟᱭ ᱞᱮᱜᱼᱟ, ᱚᱱᱟ ᱠᱚᱠᱚ ᱞᱟᱹᱭ ᱥᱮᱬᱟ ᱟᱫ ᱞᱮᱭᱟ᱾ ᱟᱹᱰᱤ ᱠᱩᱥᱤ ᱞᱮ ᱵᱩᱡᱷᱟᱹᱣ ᱠᱮᱜᱼᱟ, ᱱᱟᱯᱟᱭ ᱜᱮ᱾ ᱟᱨ ᱪᱟᱦᱟᱣᱮᱫ ᱟᱞᱮ, ᱢᱟᱱᱮ, ᱢᱟᱲᱟᱝ ᱛᱮᱦᱚᱸ ᱱᱤᱝᱠᱟᱹ ᱠᱚ ᱯᱟᱲᱦᱟᱣ ᱞᱮᱢᱟ ᱟᱨ ᱠᱟᱹᱴᱤᱡ ᱞᱮ ᱵᱟᱲᱟᱭ ᱢᱟ᱾ ᱥᱚᱨᱮᱱ, ᱱᱚᱣᱟ ᱰᱤᱰᱤ ᱠᱚᱞᱮᱡᱽ ᱨᱮ +3 ᱥᱮᱠᱮᱱᱰ ᱤᱭᱟᱨ, ᱦᱤᱥᱴᱨᱤ ᱚᱱᱟᱨᱥ᱾ ᱛᱚ ᱟᱞᱮ ᱛᱮᱦᱮᱧ ᱱᱚᱰᱮ ᱥᱟᱱᱛᱟᱲ ᱛᱮ ᱢᱤᱴᱤᱝ ᱦᱩᱭ ᱞᱮᱱᱟ᱾ ᱟᱨ ᱱᱚᱰᱮ ᱟᱵᱚ ᱨᱩᱥᱤᱠᱮᱥ ᱥᱟᱨ, ᱨᱚᱢᱮᱥ ᱥᱚᱨᱮᱱ ᱥᱟᱨ ᱛᱟᱹᱠᱤᱱ ᱟᱨ ᱴᱤᱱᱩ ᱴᱩᱰᱩ ᱛᱟᱹᱠᱤᱱ, ᱟᱨ ᱛᱮᱦᱮᱧ ᱥᱟᱱᱛᱟᱲ ᱵᱤᱥᱚᱭ ᱛᱮ ᱵᱚᱦᱩᱛ ᱠᱤᱪᱷᱩ ᱠᱚ ᱞᱟᱹᱭᱟᱫ ᱞᱮᱭᱟ᱾ ᱟᱨ ᱟᱞᱮ ᱞᱮ ᱪᱟᱦᱮᱜᱼᱟ ᱞᱮ ᱡᱮ ᱟᱞᱮ ᱥᱟᱱᱛᱟᱲ ᱰᱤᱯᱟᱨᱴᱢᱮᱱᱴ ᱱᱚᱰᱮ ᱡᱟᱦᱟᱸ ᱢᱮᱱᱟᱜ ᱞᱮᱭᱟ ᱡᱚᱛᱚ ᱜᱤᱫᱽᱨᱟᱹ, ᱛᱚ ᱟᱞᱮ ᱢᱮᱱᱟᱜᱼᱟ ᱥᱟᱱᱛᱟᱲ, ᱟᱞᱮ ᱰᱤᱰᱤ ᱤᱭᱩᱱᱤᱵᱷᱟᱨᱥᱤᱴᱤ ᱨᱮ, ᱟᱨ ᱥᱟᱱᱛᱟᱲ ᱟᱵᱚ ᱞᱮᱝᱜᱩᱭᱮᱡᱽ ᱦᱚᱸ ᱞᱟᱹᱜᱩᱜ ᱢᱟ, ᱥᱟᱱᱛᱟᱲ ᱰᱤᱯᱟᱨᱴᱢᱮᱱᱴ ᱢᱤᱫᱴᱤᱡ ᱠᱷᱩᱞᱟᱹᱜ ᱢᱟ᱾ ᱟᱨ ᱱᱚᱣᱟ ᱠᱚ ᱡᱟᱦᱟᱸᱭ ᱵᱚᱱ ᱛᱟᱵᱚᱱ ᱵᱚᱱ ᱧᱮᱞᱮᱫᱼᱟ, ᱟᱯᱮ ᱦᱚᱸ ᱧᱮᱞ ᱯᱮ, ᱟᱯᱮ ᱚᱞᱜᱟ ᱠᱚᱞᱮᱡᱽ ᱨᱮ, ᱟᱯᱮ ᱦᱚᱸ ᱢᱟᱱᱮ ᱱᱤᱱᱟᱹᱜ ᱫᱟᱹᱵᱤ ᱛᱟᱯᱮ ᱛᱟᱦᱮᱱ ᱢᱟ ᱡᱮ ᱟᱯᱮ ᱠᱚᱞᱮᱡᱽ ᱨᱮ ᱡᱟᱛᱮ ᱠᱷᱩᱞᱟᱹᱭ ᱢᱟ᱾